ᱪᱮ ᱵᱟᱦᱟ ᱠᱟᱛᱮ ᱜᱤᱧ ᱥᱮᱱᱚᱜᱼᱟ᱾ ᱠᱩᱨᱦᱳ, ᱚᱱᱟ ᱯᱤᱠᱱᱤᱠ ᱥᱟᱨᱮᱡ ᱴᱟᱺᱰᱤ ᱥᱮᱱᱟᱜ ᱟᱨᱟᱜ ᱯᱟᱹᱣᱨᱟᱹ ᱦᱟᱭ ᱦᱟᱭ᱾ ᱩᱰᱩᱠ ᱛᱟᱞᱟᱝ ᱢᱮ, ᱱᱟᱥᱮᱱᱟᱜ ᱱᱚᱛᱮ ᱞᱟᱝ ᱧᱩ ᱜᱚᱫ ᱞᱮᱜᱮ ᱵᱟᱨᱦᱮ ᱥᱮᱫ ᱨᱮ᱾ ᱠᱟᱹᱢᱤ ᱠᱟᱹᱢᱤ ᱛᱮ ᱦᱚᱲᱢᱚ ᱠᱚ ᱟᱹᱰᱤ ᱞᱟᱸᱜᱟ ᱛᱷᱟᱠᱟᱣ ᱜᱮ ᱵᱩᱡᱩᱜ ᱠᱟᱱᱟ᱾ ᱞᱟᱛᱟᱨ ᱠᱩᱞᱦᱤ ᱜᱚᱲᱚᱢ ᱵᱩᱲᱦᱤ ᱢᱟᱛᱠᱚᱢ ᱯᱟᱹᱣᱨᱟᱹᱭ ᱵᱮᱱᱟᱣ ᱞᱮᱫ ᱫᱚ, ᱠᱟᱹᱴᱤᱡ ᱠᱷᱚᱱᱟᱜ ᱧᱩ ᱫᱚ ᱮᱱᱟᱧ ᱯᱟᱹᱨᱠᱟᱹᱣ ᱟᱠᱟᱱ ᱫᱚ᱾ ᱦᱟᱯᱳᱭ ᱥᱮ, ᱱᱚᱣᱟ ᱵᱚᱛᱚᱞ ᱡᱷᱤᱡ ᱠᱟᱛᱮᱧ ᱧᱮᱞ ᱞᱟᱜᱟ ᱞᱮᱜᱮ ᱢᱮᱱᱟᱜᱼᱟ ᱥᱮ ᱵᱟᱹᱱᱩᱜᱼᱟ᱾ ᱟᱹᱰᱤ ᱨᱟᱣᱟᱞ ᱨᱟᱣᱟᱞ ᱜᱮ ᱵᱩᱡᱩᱜ ᱠᱟᱱᱟ᱾ ᱱᱚᱣᱟ ᱵᱚᱛᱚᱞ ᱨᱮᱢᱟ ᱮᱠᱟᱞ ᱜᱮ ᱯᱟᱹᱣᱨᱟᱹ ᱵᱟᱹᱱᱩᱜ᱾ ᱟᱨ ᱱᱩᱭ ᱦᱚᱲ ᱟᱹᱰᱤ ᱵᱷᱩᱞᱟᱹᱣ ᱤᱧ ᱠᱟᱱᱟ᱾ ᱞᱟᱦᱟ ᱛᱮᱦᱚᱸ ᱯᱮ ᱧᱮᱞ ᱠᱟᱫᱤᱧ ᱜᱮᱭᱟ, ᱚᱱᱟ ᱨᱮᱦᱚᱸᱭ ᱵᱷᱩᱞᱟᱹᱣ ᱠᱟᱫᱤᱧᱟ, ᱥᱩᱱᱩᱢᱮ ᱩᱰᱩᱠ ᱠᱟᱫᱤᱧᱟ᱾ ᱱᱤᱛᱚᱜ ᱦᱚᱸ ᱮᱠᱷᱮᱱ ᱵᱚᱛᱚᱞ ᱱᱚᱣᱟ ᱨᱮ ᱩᱰᱩᱠ ᱠᱟᱫᱤᱧᱟ᱾ ᱵᱩᱡᱽ ᱫᱟᱲᱮᱭᱟᱜ ᱠᱟᱱ ᱜᱮᱭᱟ ᱯᱮ, ᱱᱩᱭ ᱴᱷᱮᱱ ᱫᱚ ᱟᱫᱚ ᱛᱤᱥ ᱦᱚᱸ ᱵᱟᱝ ᱦᱤᱡᱩᱜᱼᱟ᱾ ᱱᱟᱲᱟᱣᱟᱜ ᱠᱟᱱ ᱱᱚᱸᱰᱮ ᱠᱷᱚᱱ ᱫᱟᱹᱲ ᱢᱮᱭᱟ᱾ ᱱᱚᱝᱠᱟ ᱜᱮ ᱡᱟᱦᱟᱸᱭ ᱜᱮᱠᱚ ᱦᱤᱡᱩᱜᱼᱟ ᱤᱧ ᱴᱷᱮᱱ ᱯᱟᱹᱣᱨᱟᱹ ᱧᱩ, ᱮᱠᱷᱮᱱ ᱵᱚᱛᱚᱞ ᱜᱤᱧ ᱩᱰᱩᱠ ᱠᱚᱣᱟ᱾ ᱱᱟᱲᱟᱣᱟᱜ ᱢᱮ, ᱥᱤᱢ ᱯᱚᱴᱚᱢᱟᱜ ᱢᱮ᱾